ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭ ᱫᱟᱹᱧ ᱱᱟᱯᱟᱭ ᱵᱟᱲᱟ ᱜᱮ ᱢᱮᱱᱟᱜ ᱯᱮᱭᱟ ᱟᱨ ᱱᱟᱯᱟᱭ ᱵᱟᱲᱟ ᱨᱮᱜᱮ ᱛᱟᱦᱮᱱ ᱯᱮ᱾ ᱤᱧ ᱦᱚᱸ ᱱᱟᱯᱟᱭ, ᱮᱠᱫᱚᱢ ᱡᱷᱟᱠᱟᱥ ᱜᱮ ᱢᱮᱱᱟᱜᱼᱟ, ᱴᱷᱤᱠ ᱜᱮᱭᱟ? ᱛᱚ ᱵᱚᱭᱦᱟ, ᱪᱮᱫ ᱤᱧ ᱞᱟᱹᱭ ᱟᱯᱮᱭᱟ, ᱤᱭᱩᱴᱩᱵᱽ ᱨᱮ ᱡᱟᱦᱟᱸᱭ ᱠᱚᱱᱴᱮᱱᱴ ᱱᱟᱢ ᱟᱨ ᱵᱟᱠᱚ ᱱᱟᱢ ᱠᱚ, ᱨᱳᱥᱴᱟᱨ ᱠᱚᱫᱚ ᱵᱷᱟᱹᱜᱤ ᱠᱚᱱᱴᱮᱱᱴ ᱜᱮ ᱱᱟᱢᱮᱜᱼᱟ ᱠᱚ᱾ ᱨᱳᱥᱴᱟᱨᱟᱜ ᱫᱚ ᱵᱷᱤᱰᱤᱭᱳ ᱵᱷᱟᱹᱜᱤ ᱜᱮ ᱪᱟᱞᱟᱜ ᱠᱟᱱᱟ᱾ ᱡᱟᱦᱟᱸᱭᱟᱜ ᱠᱚᱱᱴᱮᱱᱴ ᱦᱚᱲ ᱠᱚ ᱠᱩᱥᱤᱭᱟᱫᱟ ᱟᱨ ᱵᱟᱠᱚ ᱠᱩᱥᱤᱭᱟᱫᱟ ᱠᱚ, ᱱᱚᱛᱮ ᱨᱳᱥᱴᱟᱨ ᱠᱚ ᱪᱮᱫ ᱤᱧ ᱞᱟᱹᱭ ᱟᱯᱮᱭᱟ, ᱱᱚᱛᱮ ᱞᱩᱨᱩ ᱜᱟᱹᱭ, ᱱᱚᱛᱮ ᱢᱟᱨᱟᱱᱰᱤ ᱵᱟᱭᱟᱨ, ᱟᱨ ᱱᱚᱛᱮ ᱮᱥᱴᱤ ᱵᱨᱳ, ᱟᱨ ᱯᱤ ᱮᱥᱴᱤ ᱢᱟᱡᱟ ᱴᱟᱡᱟ ᱥᱮ ᱪᱮᱫ ᱪᱮᱱᱮᱞ ᱠᱚ ᱵᱟᱝ ᱵᱟᱲᱟᱭᱟᱹᱧ, ᱦᱤᱲᱤᱧ ᱠᱤᱫᱟᱹᱧ, ᱨᱳᱥᱴᱟᱨ ᱪᱮᱱᱮᱞ ᱨᱮᱱᱟᱜ ᱧᱩᱛᱩᱢ ᱠᱤᱱ ᱦᱤᱲᱤᱧ ᱠᱮᱫᱟ᱾ ᱛᱚ ᱱᱩᱠᱩ ᱟᱪᱪᱷᱟ ᱠᱚᱱᱴᱮᱱᱴ ᱠᱚ ᱧᱟᱢ ᱠᱟᱫᱟ ᱠᱚ᱾ ᱟᱨ ᱱᱚᱛᱮ ᱱᱤᱛᱩ ᱦᱮᱢᱵᱨᱚᱢ ᱟᱪᱪᱷᱟ ᱠᱚᱱᱴᱨᱳᱵᱷᱟᱨᱥᱤ ᱠᱚ ᱨᱟᱠᱟᱵᱮᱜᱼᱟ ᱠᱚ, ᱵᱷᱟᱜᱮ ᱜᱮ, ᱡᱚᱛᱚ ᱜᱮ ᱵᱮᱥ ᱜᱮᱭᱟ᱾ ᱦᱚᱲ ᱠᱩᱥᱤᱭᱟᱜ ᱠᱷᱟᱱᱮ ᱠᱚ ᱵᱮᱥ, ᱦᱚᱲ ᱵᱟᱠᱚ ᱠᱩᱥᱤᱭᱟᱜ ᱠᱷᱟᱱᱮ ᱜᱮ ᱵᱟᱝ ᱵᱷᱟᱜᱮᱭᱟ᱾ ᱦᱚᱲ ᱠᱩᱥᱤᱭᱟᱜ ᱠᱷᱟᱱᱮ ᱜᱮ ᱵᱷᱟᱜᱮᱭᱟ᱾ ᱧᱮᱞ ᱢᱮ, ᱤᱧ ᱵᱷᱟᱜᱮ ᱵᱩᱡᱷᱟᱹᱣ ᱠᱤᱫᱟᱹᱧ ᱥᱮ ᱦᱟᱹᱱᱤ ᱟᱹᱲᱤᱥ ᱵᱩᱡᱷᱟᱹᱣ ᱠᱮᱫᱟᱭ ᱥᱮ ᱮᱴᱟᱜ ᱦᱚᱲ ᱵᱷᱟᱜᱮ ᱵᱩᱡᱷᱟᱹᱣ ᱫᱟᱭ, ᱚᱱᱟ ᱫᱚ ᱵᱟᱝᱟ᱾ ᱦᱚᱲ ᱚᱠᱟ ᱡᱟᱹᱥᱛᱤ ᱠᱩᱥᱤᱭᱟᱜ ᱠᱟᱱᱟ ᱠᱚ, ᱱᱚᱣᱟ ᱨᱤᱞᱮᱴᱮᱰ ᱜᱮ ᱵᱷᱤᱰᱤᱭᱳ ᱵᱮᱱᱟᱣ ᱯᱮ, ᱠᱳᱭ ᱤᱧᱟᱹᱜ ᱫᱚ ᱫᱤᱠᱠᱟᱛ ᱵᱟᱹᱪᱩᱜᱼᱟ᱾ ᱛᱚ ᱧᱮᱞ ᱯᱮ, ᱨᱳᱥᱴᱤᱝ ᱵᱷᱤᱰᱤᱭᱳ ᱫᱚ ᱡᱚᱛᱚ ᱦᱚᱲ ᱠᱩᱥᱤᱭᱟᱜᱼᱟ ᱠᱚ ᱟᱨ ᱡᱚᱛᱚ ᱦᱚᱲ ᱵᱟᱠᱚ ᱠᱩᱥᱤᱭᱟᱜᱼᱟ ᱠᱚ᱾ ᱨᱳᱥᱴᱤᱝ ᱵᱷᱤᱰᱤᱭᱳ ᱥᱟᱵ ᱢᱮ ᱤᱧᱤᱧ ᱠᱩᱥᱤᱭᱟᱜᱼᱟ, ᱟᱢ ᱵᱟᱢ ᱠᱩᱥᱤᱭᱟᱜᱼᱟᱢ, ᱛᱚ ᱟᱢ ᱟᱞᱚᱢ ᱧᱮᱞᱟ, ᱤᱧᱟᱹᱜ ᱫᱚ ᱠᱳᱱᱳ ᱯᱨᱚᱵᱞᱮᱢ ᱵᱟᱹᱪᱩᱜᱼᱟ᱾ ᱦᱟᱹᱱᱤ ᱨᱳᱥᱴ ᱠᱮᱫᱮᱭᱟ ᱠᱚ ᱥᱮ ᱱᱩᱭ ᱨᱳᱥᱴ ᱠᱮᱫᱮᱭᱟ ᱠᱚ ᱥᱮ ᱩᱱᱤ ᱟᱨ ᱦᱟᱹᱱᱤ ᱠᱚᱱᱴᱨᱳᱵᱷᱟᱨᱥᱤ ᱨᱟᱠᱟᱵ ᱠᱟᱫᱟ ᱠᱚ ᱥᱮ ᱩᱱᱤ ᱢᱤᱫᱴᱤᱝ ᱵᱷᱤᱰᱤᱭᱳ ᱵᱮᱱᱟᱣ ᱮᱫᱟ, ᱦᱟᱹᱱᱤ ᱢᱤᱫᱴᱤᱝ ᱵᱷᱤᱰᱤᱭᱳ ᱵᱮᱱᱟᱣ ᱮᱫᱟ, ᱩᱱᱤ ᱨᱤᱯᱞᱟᱭ ᱵᱷᱤᱰᱤᱭᱳ ᱵᱮᱱᱟᱣ ᱮᱫᱟ, ᱦᱟᱹᱱᱤ ᱟᱨᱚ ᱨᱤᱯᱞᱟᱭ ᱵᱷᱤᱰᱤᱭᱳ ᱵᱮᱱᱟᱣ ᱮᱫᱟ᱾ ᱦᱮᱴ, ᱚᱱᱟ ᱜᱟᱹᱞᱛᱤ ᱠᱚᱫᱚ ᱚᱠᱚᱭᱟᱜ ᱵᱟᱝ ᱠᱟᱱᱟ᱾ ᱜᱟᱹᱞᱛᱤ ᱫᱚ ᱚᱠᱚᱭᱟᱜ ᱦᱚᱸ ᱵᱟᱝ ᱠᱟᱱᱟ᱾ ᱜᱟᱹᱞᱛᱤ ᱫᱚ ᱚᱠᱚᱭᱟᱜ ᱠᱟᱱᱟ? ᱚᱠᱚᱭᱟᱜ ᱦᱚᱸ ᱵᱟᱝ ᱠᱟᱱᱟ, ᱚᱠᱚᱭᱟᱜ ᱦᱚᱸ ᱵᱟᱝ ᱠᱟᱱᱟ᱾ ᱜᱟᱹᱞᱛᱤ ᱫᱚ ᱤᱧᱟᱹᱜ ᱦᱚᱸ ᱵᱟᱝ, ᱟᱢᱟᱜ ᱦᱚᱸ ᱵᱟᱝ, ᱚᱠᱚᱭᱟᱜ ᱦᱚᱸ ᱵᱟᱝ᱾ ᱛᱚ ᱱᱚᱝᱠᱟ ᱪᱟᱹᱞᱩᱜ ᱠᱟᱱᱟ ᱤᱭᱩᱴᱩᱵᱽ ᱨᱮ ᱮᱠᱷᱚᱱ᱾ ᱛᱚᱵᱮ ᱧᱮᱞ ᱯᱮ, ᱟᱯᱮ ᱟᱯᱮ ᱱᱤᱡᱮ ᱱᱤᱡᱮ ᱜᱮ ᱠᱷᱟᱹᱯᱟᱹᱨᱤ ᱯᱮ, ᱱᱤᱡᱮ ᱱᱤᱡᱮ ᱜᱮ ᱠᱚᱱᱴᱨᱳᱵᱷᱟᱨᱥᱤ ᱨᱟᱠᱟᱵ ᱯᱮ, ᱟᱨ ᱱᱤᱡᱮ ᱱᱤᱡᱮ ᱜᱮ ᱚᱱᱟ ᱨᱮᱱᱟᱜ ᱥᱚᱞᱤᱭᱩᱥᱚᱱ ᱩᱰᱩᱠ ᱯᱮ᱾ ᱚᱱᱟᱜᱮ ᱵᱮᱥᱟ ᱟᱨ ᱚᱱᱟᱜᱮ ᱵᱷᱟᱜᱮᱭᱟ᱾ ᱦᱮᱸ, ᱤᱧ ᱦᱚᱸ ᱚᱠᱟ ᱫᱤᱱ ᱨᱳᱥᱴᱤᱧ ᱟᱠᱚ, ᱥᱮ ᱤᱧ ᱢᱟ ᱚᱞᱨᱮᱰᱤ ᱨᱳᱥᱴ ᱠᱟᱫᱤᱧ ᱜᱮᱭᱟ ᱠᱚ, ᱢᱟᱱᱮ ᱤᱧᱟᱹᱜ ᱵᱟᱨᱮ ᱛᱮᱢᱟ ᱚᱞᱨᱮᱰᱤ ᱨᱳᱥᱴᱤᱝ ᱵᱷᱤᱰᱤᱭᱳ ᱠᱚᱢᱟ ᱛᱮᱭᱟᱨ ᱟᱠᱟᱱ ᱜᱮᱭᱟ᱾ ᱛᱚ ᱟᱨ ᱱᱟᱣᱟ ᱠᱟᱛᱮ ᱨᱳᱥᱴᱤᱝ ᱞᱮᱠᱷᱟᱱ ᱠᱳᱱᱳ ᱫᱤᱠᱠᱚᱛ ᱦᱚᱸ ᱵᱟᱹᱪᱩᱜᱼᱟ ᱟᱨ ᱯᱨᱚᱵᱞᱮᱢ ᱦᱚᱸ ᱵᱟᱹᱪᱩᱜᱼᱟ᱾ ᱨᱳᱥᱴ ᱵᱷᱤᱰᱤᱭᱳ ᱢᱟ ᱮᱱᱴᱟᱨᱴᱮᱱᱢᱮᱱᱴ ᱞᱟᱹᱜᱤᱫ ᱵᱮᱱᱟᱜᱼᱟ᱾ ᱵᱷᱤᱰᱤᱭᱳ ᱮᱛᱚᱦᱚᱵ ᱨᱮᱜᱮ ᱛᱚ ᱱᱚᱛᱮ ᱨᱮ ᱞᱟᱹᱭᱟᱠᱚ ᱪᱮᱫ ᱠᱟᱱ ᱮᱛᱚ ᱱᱚᱝᱠᱟ ᱡᱷᱚᱛᱚ ᱟᱭᱢᱟ ᱠᱨᱤᱭᱮᱴᱟᱨ ᱜᱮ, ᱥᱮ ᱤᱧ ᱪᱮᱫᱟᱜ ᱟᱭᱢᱟ, ᱟᱹᱰᱤ ᱟᱭᱢᱟ ᱠᱨᱤᱭᱮᱴᱟᱨ ᱜᱮ ᱱᱚᱣᱟ ᱜᱮ ᱞᱟᱹᱭᱟᱠᱚ ᱡᱮ ᱚᱠᱚᱭ ᱚᱠᱚᱭᱟᱜ ᱡᱮᱨᱚᱠᱚᱢ ᱤᱱᱴᱨᱳ ᱛᱮ ᱥᱴᱟᱨᱴᱟᱭ, ᱤᱧ ᱫᱚ ᱱᱚᱝᱠᱟᱧ ᱥᱴᱟᱨᱴᱟ, ᱯᱳᱭᱞᱳ ᱨᱮ ᱥᱟᱱᱟᱢ ᱠᱚ ᱡᱚᱦᱟᱨ, ᱮᱴᱟᱜ ᱦᱚᱲ ᱫᱚ ᱟᱞᱟᱫᱟ ᱥᱴᱟᱨᱴ ᱟᱠᱚ᱾ ᱛᱚ ᱟᱹᱰᱤ ᱟᱭᱢᱟ ᱦᱚᱲᱟᱜ ᱟᱹᱰᱤ ᱟᱭᱢᱟ ᱨᱚᱠᱚᱢ ᱥᱴᱟᱨᱴ ᱜᱮ ᱢᱮᱱᱟᱜᱼᱟ᱾ ᱛᱚ ᱤᱧ ᱫᱚ ᱵᱷᱤᱰᱤᱭᱳ ᱵᱮᱥᱤ ᱵᱟᱝ ᱮᱰᱤᱴ ᱜᱮᱭᱟᱹᱧ, ᱥᱟᱹᱨᱤ ᱠᱟᱛᱷᱟᱧ ᱞᱟᱹᱭ ᱟᱯᱮ ᱠᱟᱱᱟ᱾ ᱤᱧ ᱫᱚ ᱪᱮᱫ ᱠᱟᱱ ᱵᱷᱤᱰᱤᱭᱳ ᱡᱟᱥᱴ ᱥᱤᱢᱯᱩᱞ ᱡᱟ ᱨᱮᱠᱚᱨᱰᱤᱝᱚᱜ ᱠᱟᱱᱟ ᱱᱤᱛᱚᱜ, ᱡᱟ ᱢᱤᱫ ᱫᱷᱟᱣ ᱨᱮ ᱨᱮᱠᱚᱨᱰᱤᱝ ᱪᱟᱹᱞᱩᱭᱮᱱᱟ, ᱢᱤᱫ ᱫᱷᱟᱣ ᱨᱮ 4 ᱢᱤᱱᱤᱴ ᱦᱩᱭᱩᱜ, 5 ᱢᱤᱱᱤᱴ ᱦᱩᱭᱩᱜ, 6 ᱢᱤᱱᱤᱴ ᱦᱩᱭᱩᱜ, 10 ᱢᱤᱱᱤᱴ ᱦᱩᱭᱩᱜ, ᱟᱫᱷ ᱜᱷᱚᱱᱴᱟ ᱦᱩᱭᱩᱜ, ᱟᱨ 2 ᱢᱤᱱᱤᱴ ᱦᱩᱭᱩᱜ, 1 ᱥᱮᱠᱮᱱᱰ ᱦᱩᱭᱩᱜ, ᱡᱟᱦᱟᱸ ᱛᱤᱱᱟᱹᱜ ᱥᱮᱠᱮᱱᱰ ᱜᱮ ᱦᱩᱭᱮᱱ, ᱡᱟᱦᱟᱸ ᱜᱤᱧ ᱞᱟᱹᱭ ᱠᱮᱫᱟ ᱱᱚᱣᱟ ᱜᱤᱧ ᱟᱯᱞᱳᱰ ᱠᱮᱫᱟ᱾ ᱟᱨ ᱢᱤᱫ ᱫᱷᱟᱣ ᱤᱧ ᱟᱸᱡᱚᱢᱟ, ᱟᱸᱡᱚᱢ ᱠᱷᱟᱱ ᱤᱧ ᱟᱸᱡᱚᱢᱟ, ᱟᱨ ᱵᱟᱝᱠᱷᱟᱱ ᱫᱚ ᱱᱚᱣᱟ ᱜᱤᱧ ᱟᱯᱞᱳᱰ ᱜᱤᱰᱤ ᱠᱟᱜᱼᱟ, ᱨᱚᱲ ᱟᱨ ᱟᱯᱞᱳᱰ ᱜᱤᱰᱤ ᱠᱟᱜᱼᱟ᱾ ᱡᱟᱦᱟᱸᱭ ᱠᱩᱥᱤᱭᱟᱜ ᱠᱚ ᱧᱮᱞ ᱟᱠᱟᱫ, ᱵᱟᱠᱚ ᱠᱩᱥᱤᱭᱟᱜᱼᱟ ᱵᱟᱠᱚ ᱧᱮᱞ ᱟᱠᱟᱫ, ᱤᱧᱟᱹᱜ ᱠᱳᱱᱳ ᱯᱨᱚᱵᱞᱮᱢ ᱵᱟᱹᱪᱩᱜᱼᱟ᱾ ᱢᱮᱱ ᱦᱚᱸᱧ ᱢᱮᱱ ᱠᱟᱜ, ᱡᱟᱦᱟᱸᱭᱟᱜ ᱢᱚᱱᱮᱨᱮ ᱡᱩᱫᱤ ᱟᱹᱲᱤᱥ ᱛᱟᱭᱩᱱ, ᱤᱧ ᱵᱟᱠᱚ ᱠᱩᱥᱤᱭᱟᱱᱟ ᱠᱚ, ᱡᱟᱦᱟᱸᱭᱟᱜ ᱢᱚᱱᱮᱨᱮ ᱡᱩᱫᱤ ᱤᱧᱟᱹᱜ ᱵᱷᱤᱰᱤᱭᱳᱴᱟ ᱧᱮᱞ ᱠᱟᱛᱮ ᱡᱩᱫᱤ ᱵᱮᱥ ᱠᱚ ᱵᱩᱡᱷᱟᱹᱣ ᱟᱠᱚ, ᱛᱚ ᱥᱟᱯᱳᱨᱴ ᱮᱱᱟ ᱠᱚ᱾ ᱤᱧ ᱫᱚ ᱡᱟᱦᱟᱸᱭ ᱴᱷᱮᱱ ᱵᱟᱝ ᱤᱧ ᱞᱟᱹᱭᱟ ᱡᱮ ᱤᱧ ᱥᱟᱯᱳᱨᱴ ᱤᱧ ᱯᱮ, ᱤᱧ ᱫᱚ ᱡᱟᱥᱴ ᱟᱯᱮᱧ ᱢᱮᱛᱟ ᱯᱮᱭᱟ ᱚᱠᱚᱭ ᱪᱮᱫ ᱪᱤᱠᱟᱹ ᱠᱮᱫᱟ ᱯᱮ, ᱚᱠᱚᱭᱟᱜ ᱦᱚᱸ ᱠᱳᱱᱳ ᱫᱤᱠᱠᱚᱛ ᱵᱟᱝ ᱦᱩᱭᱩᱜᱼᱟ᱾ ᱤᱭᱩᱴᱩᱵᱽ ᱨᱮ ᱡᱷᱚᱛᱚ ᱜᱮ ᱪᱟᱞᱟᱜ ᱠᱟᱱᱟ᱾ ᱛᱚ ᱟᱨ ᱱᱚᱣᱟ ᱫᱚ ᱪᱟᱹᱞᱩᱜᱼᱟ᱾